ᱨᱤᱢᱤᱞ ᱧᱤᱫᱟᱹ ᱫᱚ ᱧᱮᱞᱚᱜ ᱦᱮᱸᱫᱮ ᱜᱮ, ᱥᱤᱧ ᱫᱚ ᱧᱮᱞᱚᱜᱼᱟ ᱞᱤᱞ᱾ ᱨᱤᱢᱤᱞ ᱧᱤᱫᱟᱹ ᱫᱚ ᱧᱮᱞᱚᱜ ᱦᱮᱸᱫᱮ ᱜᱮ, ᱥᱤᱧ ᱫᱚ ᱧᱮᱞᱚᱜᱼᱟ ᱞᱤᱞ᱾ ᱛᱤᱦᱤᱧ ᱫᱚᱧ ᱨᱳᱥᱴ ᱛᱟᱵᱚᱱᱟ ᱴᱷᱟᱹᱨᱠᱤ ᱠᱚᱣᱟᱜ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱫ ᱠᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱷᱟᱸᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱩᱭᱩᱜ ᱠᱟᱱᱟ, ᱠᱟᱨᱚᱱ ᱛᱮᱦᱮᱧ ᱫᱚ ᱮᱢᱚᱱ ᱠᱷᱟᱛᱟᱨᱱᱟᱠ ᱠᱷᱟᱛᱟᱨᱱᱟᱠ ᱤᱭᱟᱹᱧ ᱟᱹᱜᱩ ᱟᱠᱟᱫ ᱠᱚ ᱛᱟᱵᱚᱱᱟ, ᱴᱷᱟᱹᱨᱠᱤ ᱦᱚᱲᱤᱧ ᱟᱹᱜᱩ ᱟᱠᱟᱫ ᱠᱚᱣᱟ, ᱢᱟᱱᱮ ᱱᱩᱠᱩ ᱧᱮᱞᱛᱮ ᱢᱟᱛᱷᱟ ᱥᱩᱫᱷᱟᱹ ᱠᱷᱟᱨᱟᱯᱚᱜ ᱛᱟᱯᱮᱭᱟ᱾ ᱟᱨ ᱚᱱᱠᱟ ᱜᱮ ᱛᱮᱦᱮᱧ ᱫᱚ ᱨᱳᱥᱴ ᱦᱚᱸ ᱦᱩᱭᱩᱜᱼᱟ᱾ ᱛᱚ ᱪᱚᱞᱚ, ᱞᱩᱛᱩᱨ ᱨᱮ ᱦᱮᱰᱯᱷᱳᱱ ᱞᱟᱜᱟᱣ ᱯᱮ ᱟᱨ ᱵᱷᱤᱰᱤᱭᱳ ᱤᱧ ᱫᱚᱧ ᱥᱩᱨᱩ ᱞᱮᱜᱮ᱾ ᱳᱠᱮ᱾ ᱡᱟᱦᱟᱸᱭ ᱟᱭᱢᱟ ᱦᱚᱲ ᱦᱮᱱᱟᱜ ᱟᱠᱟᱫ ᱠᱚᱣᱟ ᱡᱮ ᱤᱱᱥᱴᱟᱜᱨᱟᱢ ᱨᱮ ᱵᱷᱟᱭᱨᱟᱞᱚᱜ ᱥᱟᱱᱟᱭᱮᱫ ᱠᱚᱣᱟ, ᱠᱤᱱᱛᱩ ᱠᱳᱱᱳ ᱠᱟᱨᱚᱱ ᱛᱮ ᱚᱲᱟᱜ ᱦᱚᱲᱟᱜ ᱪᱟᱯ ᱛᱮ, ᱠᱩᱲᱤ ᱦᱚᱲ ᱠᱚ ᱢᱟᱱᱮ ᱚᱲᱟᱜ ᱦᱚᱲᱟᱜ ᱪᱟᱯ ᱛᱮ ᱵᱟᱝ ᱠᱚ ᱠᱚᱨᱟᱣ ᱫᱟᱲᱮᱭᱟᱜ ᱠᱟᱱᱟ᱾ ᱛᱚ ᱪᱮᱫ ᱯᱮ ᱪᱤᱱᱛᱟᱹᱭᱮᱫᱟ? ᱡᱟᱢᱟᱭ ᱚᱲᱟᱜ ᱨᱮᱦᱚᱸ ᱨᱤᱞᱥ ᱯᱮ ᱡᱩᱛ ᱫᱟᱲᱮᱭᱟᱜᱼᱟ᱾ ᱛᱟᱭ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱟᱢ ᱡᱟᱢᱟᱭ ᱥᱚᱸᱜᱮ ᱚᱱᱠᱟ ᱠᱟᱛᱮ, ᱩᱱᱤᱭᱟᱜ ᱞᱟᱦᱟᱨᱮ ᱚᱱᱠᱟ ᱠᱟᱛᱮ ᱦᱚᱸ ᱵᱷᱤᱰᱤᱭᱳᱢ ᱡᱩᱛ ᱫᱟᱲᱮᱭᱟᱜᱼᱟ, ᱡᱮᱢᱚᱱ ᱱᱩᱭ ᱟᱭᱳᱭ ᱡᱩᱛ ᱮᱫᱟ᱾ हैंडसम तो मैं भी हूँ। वरना ऐसे ऐसे थोड़ी ना लड़कियां दीवानी हो जाती है। ᱟᱨᱮ ᱠᱟᱠᱩ, ᱟᱢ ᱫᱚ ᱵᱟᱢ ᱦᱮᱱᱰᱥᱟᱢᱟ, ᱟᱢᱟᱜ ᱚᱱᱟ ᱡᱟᱦᱟᱸ ᱴᱟᱠᱟᱢ ᱨᱳᱡᱽᱜᱟᱨ ᱫᱟ ᱵᱟᱝ, ᱚᱱᱟ ᱦᱮᱱᱰᱥᱟᱢᱟ, ᱚᱱᱟ ᱞᱟᱹᱜᱤᱫ ᱱᱚᱝᱠᱟᱱᱤᱡ ᱵᱟᱹᱦᱩᱢ ᱧᱟᱢ ᱟᱠᱟᱫᱮᱭᱟ᱾ ᱵᱟᱠᱷᱟᱡ ᱚᱠᱚᱭ ᱨᱮᱱ ᱧᱮᱞ ᱠᱟᱜ ᱠᱚᱣᱟ ᱦᱟᱲᱟᱢ ᱦᱚᱲ ᱚᱠᱚᱭ ᱱᱮᱛᱟᱨ ᱨᱮᱱ ᱠᱩᱲᱤ ᱠᱚ ᱯᱩᱪᱷᱟᱹᱣ ᱟᱠᱚ ᱠᱟᱱᱟ, ᱮᱠᱷᱮᱱ ᱰᱟᱺᱜᱩᱣᱟᱹ ᱰᱟᱺᱜᱩᱣᱟᱹ ᱠᱚᱲᱟ ᱠᱚ ᱯᱚᱴᱟᱣᱮᱫ ᱠᱟᱱᱟ᱾ ᱟᱨ ᱟᱢᱟᱜ ᱱᱤᱥᱪᱚᱭ ᱤᱭᱟᱹ ᱪᱟᱹᱠᱨᱤ ᱦᱮᱱᱟᱜ ᱛᱟᱢᱟ, ᱥᱚᱨᱠᱟᱨᱤ ᱪᱟᱹᱠᱨᱤ ᱦᱮᱱᱟᱜ ᱛᱟᱢᱟ, ᱛᱚᱵᱮ ᱱᱩᱭ ᱠᱩᱲᱤ ᱫᱚᱭ ᱯᱷᱟᱥᱟᱣ ᱠᱟᱱᱟ ᱟᱢ ᱴᱷᱮᱡ᱾ ᱥᱚᱨᱠᱟᱨᱤ ᱪᱟᱹᱠᱨᱤ ᱪᱟᱵᱟᱜ ᱛᱟᱢᱟ, ᱧᱮᱞᱟᱢ ᱢᱚᱪᱟᱨᱮ ᱤᱡ ᱦᱚᱴᱚ ᱟᱢᱟ ᱟᱨ ᱫᱟᱹᱲᱟ ᱵᱟᱲᱜᱮ ᱤᱭᱟᱹ ᱠᱷᱚᱡ, ᱡᱟᱱᱞᱟ ᱤᱭᱟᱹ ᱠᱷᱚᱡ, ᱯᱷᱟᱸᱠ ᱠᱷᱚᱡ, ᱵᱩᱡᱽ ᱠᱮᱫᱟᱢ? ᱴᱷᱤᱠ ᱵᱚᱞᱮᱪᱷᱚ᱾ ᱟᱨ ᱟᱫᱚᱢ ᱦᱚᱲ ᱫᱚ ᱧᱮᱞ ᱠᱟᱜ ᱠᱚᱣᱟ, ᱤᱱᱥᱴᱟᱜᱨᱟᱢ ᱨᱮ ᱟᱭᱰᱤ ᱠᱚ ᱡᱩᱛᱟ, ᱠᱤᱱᱛᱩ ᱤᱭᱟᱹ ᱵᱷᱤᱰᱤᱭᱳ ᱠᱚ ᱵᱟᱝ ᱠᱚ ᱡᱩᱛᱟ, ᱢᱟᱱᱮ ᱮᱱᱮᱡ ᱥᱮᱨᱮᱧ ᱵᱟᱝ ᱠᱚ ᱵᱟᱲᱟᱭ ᱛᱮ, ᱠᱳᱱᱳ ᱴᱮᱞᱮᱱᱴ ᱵᱟᱹᱱᱩᱜ ᱛᱟᱠᱚ ᱛᱮ ᱱᱩᱠᱩ ᱫᱚ ᱤᱱᱥᱴᱟᱜᱨᱟᱢ ᱨᱮ ᱡᱟᱦᱟᱱᱟᱜ ᱠᱚ ᱵᱟᱝ ᱠᱚ ᱯᱳᱥᱴ ᱛᱟᱦᱮᱱᱟ, ᱠᱷᱟᱹᱞᱤ ᱟᱭᱰᱤ ᱛᱮᱫ ᱠᱚ ᱡᱩᱛ ᱠᱟᱜᱼᱟ᱾ ᱟᱨᱮ ᱵᱷᱟᱭ, ᱮᱱᱮᱡ ᱥᱮᱨᱮᱧ ᱵᱟᱝ ᱵᱟᱲᱟᱭ ᱨᱮᱦᱚᱸ ᱤᱱᱥᱴᱟᱜᱨᱟᱢ ᱨᱮᱢ ᱵᱷᱟᱭᱨᱟᱞ ᱫᱟᱲᱮᱭᱟᱜᱼᱟ᱾ ᱵᱚᱞᱮᱱ ᱠᱤ? ᱦᱮᱸ, ᱟᱢᱟᱜ ᱰᱮᱠᱮ ᱯᱤᱪᱷᱮ ᱪᱮᱠᱟ ᱞᱟᱹᱜᱤᱫ ᱦᱮᱱᱟᱜ ᱛᱟᱢᱟ, ᱚᱱᱟ ᱰᱮᱠᱮ ᱯᱤᱪᱷᱮ ᱦᱚᱸ ᱦᱤᱞᱟᱹᱣ ᱠᱟᱛᱮ ᱮᱢ ᱵᱷᱟᱭᱨᱟᱞ ᱫᱟᱲᱮᱭᱟᱜᱼᱟ, ᱡᱮᱢᱚᱱ ᱱᱩᱭ ᱫᱤᱫᱤ ᱯᱤᱪᱷᱮᱭ ᱦᱤᱞᱟᱹᱣ ᱮᱫᱟ᱾ Oh my God. ᱮᱱᱮᱡ ᱥᱮᱨᱮᱧ ᱵᱟᱢ ᱵᱟᱲᱟᱭ ᱛᱮᱜᱮ ᱡᱮ ᱤᱱᱥᱴᱟᱜᱨᱟᱢ ᱨᱮ ᱵᱷᱤᱰᱤᱭᱳ ᱵᱟᱢ ᱡᱩᱛᱟ, ᱵᱷᱤᱰᱤᱭᱳ ᱵᱟᱢ ᱯᱳᱥᱴᱟ᱾ ᱟᱨᱮ ᱵᱷᱟᱭ, ᱱᱮᱛᱟᱨ ᱫᱚ ᱠᱚᱞᱤ ᱡᱩᱜᱽ, ᱮᱱᱮᱡ ᱥᱮᱨᱮᱧ ᱫᱚ ᱩᱱᱟᱹᱜ ᱤᱭᱟᱹ ᱫᱚ ᱵᱟᱝ, ᱴᱨᱮᱱᱰᱤᱝ ᱨᱮᱫᱚ ᱵᱟᱝ ᱪᱟᱹᱞᱩᱜ ᱠᱟᱱᱟ᱾ ᱰᱮᱠᱮ ᱦᱟᱸᱜ ᱦᱤᱞᱟᱹᱣ ᱢᱮ ᱦᱟᱸᱜ, ᱧᱮᱞᱟᱢ ᱪᱮᱫ ᱞᱮᱠᱟ ᱵᱷᱤᱭᱩᱥ, ᱱᱩᱭᱟᱜ ᱜᱮ ᱵᱷᱤᱭᱩᱥ ᱧᱮᱞ ᱛᱟᱢ ᱪᱮᱫ ᱞᱮᱠᱟ ᱦᱮᱡ ᱟᱠᱟᱱ ᱛᱟᱭᱟ᱾ ᱰᱮᱠᱮ ᱦᱤᱞᱟᱹᱣ ᱛᱮᱜᱮ, ᱛᱟᱦᱞᱮ ᱵᱩᱡᱽ ᱢᱮ, ᱰᱮᱠᱮ ᱦᱤᱞᱟᱹᱣ ᱛᱮ ᱡᱩᱫᱤ ᱩᱱᱟᱹᱜ ᱵᱷᱤᱭᱩᱥ ᱦᱤᱡᱩᱜ ᱠᱟᱱᱟ, ᱩᱱᱟᱹᱜ ᱵᱷᱟᱹᱞᱤ ᱵᱷᱟᱹᱞᱤ ᱤᱭᱟᱹ ᱯᱷᱚᱞᱳᱣᱟᱨᱥ, ᱛᱟᱦᱞᱮ ᱤᱭᱟᱹ ᱮᱱᱮᱡ ᱥᱮᱨᱮᱧ ᱪᱮᱫ ᱨᱮᱭᱟᱜ ᱪᱮᱫ ᱞᱟᱵᱷ? ᱮᱱᱮᱡ ᱥᱮᱨᱮᱧ ᱵᱟᱹᱜᱤᱭᱟᱛᱮ ᱚᱱᱟ ᱰᱮᱠᱮ ᱦᱤᱞᱟᱹᱣ ᱜᱮ ᱪᱮᱫ ᱯᱮ ᱚᱲᱟᱜ ᱨᱮ ᱮᱥᱠᱟᱨ ᱜᱮ᱾ ᱰᱟᱱᱥ ᱮᱢ ᱪᱮᱫ ᱠᱷᱟᱡ ᱦᱟᱱᱮ ᱰᱟᱱᱥ ᱢᱟᱥᱴᱟᱨ ᱴᱷᱮᱡ ᱪᱟᱞᱟᱜ ᱢᱮ, 1000 ᱴᱟᱠᱟ ᱨᱮᱭᱟᱜ ᱠᱷᱚᱨᱪᱟ᱾ ᱛᱟᱨ ᱛᱷᱮᱠᱮ ᱵᱚᱨᱚᱝ ᱰᱮᱠᱮ ᱜᱮ ᱮᱥᱠᱟᱨ ᱚᱲᱟᱜ ᱨᱮ ᱦᱤᱞᱟᱹᱣ ᱢᱮ ᱥᱮ, ᱚᱱᱟ ᱛᱮᱜᱮ ᱟᱢᱟᱜ ᱫᱚ ᱤᱭᱟᱹ ᱦᱩᱭᱩᱜ ᱛᱟᱢᱟ, ᱤᱱᱠᱟᱢ ᱦᱩᱭᱩᱜ ᱛᱟᱢᱟ ᱤᱱᱥᱴᱟᱜᱨᱟᱢ ᱠᱷᱚᱡ᱾ ᱪᱮᱫ ᱡᱟᱢᱟᱱᱟ ᱦᱮᱡ ᱮᱱᱟ ᱵᱷᱟᱹᱭ᱾ ᱞᱟᱦᱟ ᱛᱮᱫᱚ ᱡᱚᱠᱷᱚᱱ ᱰᱟᱱᱥ ᱴᱨᱮᱱᱰᱤᱝ ᱪᱟᱹᱞᱩᱜ ᱠᱟᱱᱟ, ᱡᱚᱛᱚ ᱦᱚᱲ ᱰᱟᱱᱥ ᱨᱮᱭᱟᱜ ᱜᱮᱠᱚ ᱤᱭᱟᱹᱭᱮᱫ ᱛᱟᱦᱮᱱᱟ ᱥᱮ ᱵᱟᱝ? ᱱᱮᱛᱟᱨ ᱫᱚ ᱮᱢᱚᱱ ᱮᱢᱚᱱ ᱨᱤᱞᱥ ᱠᱚ ᱡᱩᱛ ᱮᱫᱟ, ᱢᱟᱱᱮ ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ᱾ ঠিক বলেছিস। শুধু টিপলেই হয় না, মাঝে মাঝে ঢোকাতেও হয়, তবেই তো মোবাইল চার্জ হবে। ᱟᱨᱮ ᱫᱤᱫᱤ, ᱟᱢ ᱡᱟᱦᱟᱸᱢ ᱩᱫᱩᱜ ᱮᱫᱟ, ᱚᱱᱟ ᱫᱚ ᱢᱳᱵᱟᱭᱤᱞ ᱫᱚ ᱛᱷᱩᱲᱮ ᱠᱟᱱᱟ ᱡᱮ ᱪᱟᱨᱡᱚᱜᱼᱟ᱾ ᱡᱟᱦᱟᱸ ᱱᱚᱣᱟᱢ ᱩᱫᱩᱜ ᱮᱫᱟ, ᱱᱚᱣᱟ ᱫᱚ ᱟᱢᱟᱜ ᱤᱭᱟᱹ ᱫᱚ ᱯᱷᱳᱱ ᱫᱚ ᱵᱟᱝ ᱪᱟᱨᱡᱚᱜᱼᱟ᱾ ᱟᱢᱟᱜ ᱚᱱᱟ ᱵᱷᱩᱜᱟᱹᱜ ᱯᱷᱩᱞᱩᱜ ᱛᱟᱢᱟ ᱟᱨ ᱞᱟᱡ ᱞᱟᱹᱴᱩᱜ ᱛᱟᱢᱟ, ᱡᱩᱫᱤ ᱡᱟᱦᱟᱸ ᱠᱚᱲᱟ ᱜᱤᱫᱽᱨᱟᱹᱣᱟᱜ ᱪᱟᱨᱡᱟᱨ ᱠᱚ ᱠᱷᱳᱞ ᱠᱷᱟᱡ᱾ ᱟᱢ ᱪᱮᱫ ᱮᱢ ᱢᱮᱱ ᱦᱚᱪᱚᱭᱮᱫᱟ, ᱡᱚᱛᱚ ᱦᱚᱲ ᱠᱚ ᱵᱩᱡᱽ ᱧᱟᱢ ᱮᱫᱟ, ᱠᱷᱟᱹᱞᱤ ᱵᱟᱦᱟᱱᱟᱭ ᱫᱟᱢ ᱯᱷᱳᱱ ᱪᱟᱨᱡᱽ ᱨᱮᱭᱟᱜ, ᱛᱚᱵᱮ ᱛᱚ ᱵᱮᱴᱟᱨᱤ ᱯᱷᱩᱞᱩᱜ ᱛᱟᱢᱟ᱾ ᱟᱨ ᱠᱚᱲᱟ ᱜᱤᱫᱽᱨᱟᱹ ᱠᱚ ᱠᱷᱳᱞ ᱠᱷᱟᱡ ᱟᱢᱟᱜ ᱞᱟᱡ ᱯᱷᱩᱞᱩᱜ ᱛᱟᱢᱟ, ᱯᱷᱩᱞᱟᱹᱜ ᱛᱟᱢᱟ᱾ बड़ा हरामी हो बेटा। सब क्या देखना पड़ रहा है? ᱟᱨᱮ ᱵᱟᱯ ᱨᱮ, ᱱᱚᱣᱟ ᱫᱚ ᱟᱨ ᱪᱮᱫ ᱞᱮᱠᱟᱱᱟᱜ ᱨᱤᱞᱥ ᱵᱟᱵᱟ ᱨᱮ? ᱱᱚᱣᱟ ᱫᱚ ᱨᱤᱞᱥ ᱦᱩᱭᱩᱜ ᱠᱟᱱᱟ ᱥᱮ ᱚᱱᱱᱚ ᱠᱤᱪᱷᱩ ᱦᱩᱭᱩᱜ ᱠᱟᱱᱟ? ᱢᱟᱱᱮ ᱨᱤᱞᱥ ᱰᱟᱱᱥ ᱮ ᱩᱫᱩᱜ ᱠᱚ ᱠᱟᱱᱟ ᱥᱮ ᱟᱭᱟᱜ ᱚᱱᱟ ᱞᱟᱹᱴᱩ ᱞᱟᱹᱴᱩ ᱫᱩᱫᱩ ᱯᱷᱮᱠᱴᱟᱨᱤ ᱩᱫᱩᱜ ᱠᱚ ᱠᱟᱱᱟ ᱡᱮ ᱱᱚᱝᱠᱟ ᱠᱟᱛᱮᱢ ᱦᱤᱞᱟᱹᱜ ᱠᱟᱱᱟ, ᱵᱟᱵᱟ ᱨᱮ, ᱱᱟᱥᱮ ᱦᱚᱸ ᱞᱟᱡᱟᱣ ᱵᱟᱹᱱᱩᱜ ᱛᱟᱢᱟ᱾ ᱟᱨᱮ ᱫᱤᱫᱤ, ᱩᱱᱟᱹᱜ ᱫᱩᱱᱩᱢ ᱦᱤᱞᱟᱹᱣ ᱮᱫᱟ, 10 ᱵᱚᱪᱷᱚᱨ ᱯᱚᱨ ᱡᱚᱠᱷᱚᱱ ᱟᱢᱨᱮᱱ ᱜᱤᱫᱽᱨᱟᱹᱢ ᱡᱚᱱᱢᱚᱭᱮᱭᱟ, ᱛᱚᱠᱷᱚᱱ ᱩᱱᱤ ᱜᱤᱫᱽᱨᱟᱹ ᱚᱱᱟ ᱟᱢᱟᱜ ᱚᱱᱟ ᱫᱩᱫᱩ ᱦᱤᱞᱟᱹᱣ ᱧᱮᱞᱛᱮ, ᱱᱚᱝᱠᱟᱢ ᱰᱟᱱᱥ ᱫᱚ ᱵᱟᱝ, ᱚᱱᱟ ᱦᱤᱞᱟᱹᱣ ᱧᱮᱞᱛᱮ ᱦᱮᱱᱰᱮᱞᱮ ᱢᱟᱨᱟᱣᱟ, ᱛᱚᱠᱷᱚᱱᱮᱢ ᱵᱩᱡᱟ ᱪᱮᱫ ᱞᱮᱠᱟᱱ ᱢᱚᱡᱟ᱾ নিঃসন্দেহে তুই ঠিক কথা বলেছিস। ᱢᱟᱱᱮ ᱵᱷᱟᱭ, ᱱᱤᱨᱞᱚᱡᱽ ᱨᱮᱭᱟᱜ ᱡᱚᱛᱚ ᱥᱤᱢᱟ ᱠᱚ ᱚᱛᱤᱠᱨᱚᱢ ᱠᱟᱫᱟ᱾ ᱱᱤᱱᱟᱹᱜ ᱜᱟᱱ ᱦᱚᱸ ᱞᱟᱡᱟᱣ ᱵᱟᱹᱱᱩᱜ ᱛᱟᱯᱮᱭᱟ ᱵᱟᱝ? ᱟᱨ ᱦᱚᱲ ᱡᱚᱱᱢᱚ ᱠᱟᱱᱟ ᱯᱮ, ᱱᱚᱣᱟ ᱡᱚᱠᱷᱚᱱ ᱟᱢᱨᱮᱱ ᱜᱤᱫᱽᱨᱟᱹ ᱦᱩᱭᱩᱜᱼᱟ, ᱛᱚᱠᱷᱚᱱ ᱪᱮᱫ ᱮ ᱢᱮᱱᱟ? ᱳ ᱵᱷᱟᱭ, ᱤᱧ ᱜᱚ ᱫᱚ ᱛᱟᱦᱞᱮ ᱚᱱᱱᱚ ᱞᱮᱵᱮᱞ ᱨᱮᱜᱮ ᱛᱟᱦᱮᱸ ᱠᱟᱱᱟᱭ, ᱱᱚᱜᱼᱚ ᱱᱚᱝᱠᱟᱱᱟᱜ ᱰᱷᱮᱢᱱᱤ ᱰᱷᱮᱢᱱᱤ ᱵᱷᱤᱰᱤᱭᱳᱭ ᱡᱩᱛᱮᱫ ᱛᱟᱦᱮᱱᱟ᱾ ᱟᱨ ᱠᱩᱲᱤ ᱜᱤᱫᱽᱨᱟᱹ ᱦᱩᱭᱩᱜ ᱛᱟᱢ ᱠᱷᱟᱡ ᱫᱚ ᱟᱢ ᱞᱮᱠᱟ ᱜᱮᱭ ᱪᱮᱫᱟ᱾ ᱟᱢ ᱪᱮᱫ ᱞᱮᱠᱟ ᱱᱤᱛᱚᱜ ᱵᱷᱤᱰᱤᱭᱳᱢ ᱡᱩᱛ ᱫᱟ ᱚᱱᱠᱟ ᱜᱮ, ᱛᱚᱠᱷᱚᱱ ᱫᱚ ᱟᱢ ᱫᱚ ᱟᱹᱰᱤ ᱠᱚᱥᱴᱚᱢ ᱟᱹᱭᱠᱟᱹᱣᱟ᱾ ᱟᱢ ᱡᱚᱠᱷᱚᱱ ᱰᱟᱺᱜᱩᱣᱟᱹ ᱵᱚᱭᱚᱥ ᱨᱮ ᱚᱱᱠᱟᱱ ᱵᱷᱤᱰᱤᱭᱳᱢ ᱡᱩᱛ ᱫᱟ, ᱛᱚ ᱟᱢᱨᱮᱱ ᱜᱤᱫᱽᱨᱟᱹ ᱠᱚᱫᱚ ᱪᱮᱫ ᱠᱚ ᱪᱮᱫ ᱫᱟ? ᱟᱢᱨᱮᱱ ᱠᱚᱲᱟ ᱦᱚᱸ ᱡᱚᱠᱷᱚᱱ ᱡᱚᱱᱢᱚ ᱵᱩᱥᱟᱹᱜ ᱜᱮ, ᱛᱚᱠᱷᱚᱱ ᱩᱱᱤ ᱦᱚᱸ ᱦᱚᱲ ᱨᱮᱱ ᱠᱩᱲᱤ ᱠᱚᱭ ᱰᱤᱥᱴᱟᱵᱽ ᱵᱟᱲᱟ ᱠᱚᱣᱟ᱾ ᱤᱧ ᱜᱚ ᱡᱚᱠᱷᱚᱱ ᱤᱭᱟᱹ ᱵᱟᱭ ᱪᱮᱫ ᱠᱟᱣᱫᱤᱧᱟ, ᱥᱚᱝᱥᱠᱟᱨ ᱵᱟᱭ ᱮᱢ ᱠᱟᱣᱫᱤᱧᱟ, ᱛᱟᱦᱚᱞᱮ ᱩᱱᱤ ᱫᱚ ᱤᱭᱟᱹᱜ ᱜᱮᱭᱟᱭ ᱛᱚ, ᱠᱷᱟᱨᱟᱯᱚᱜ ᱜᱮᱭᱟᱭ ᱛᱚ᱾ ᱡᱮᱢᱚᱱ ᱟᱢ ᱟᱹᱭᱢᱟᱹᱭ, ᱛᱮᱢᱚᱱ ᱟᱢᱨᱮᱱ ᱜᱤᱫᱽᱨᱟᱹᱭ ᱦᱩᱭᱩᱜᱼᱟ᱾ ᱴᱷᱤᱠ, ᱴᱷᱤᱠ, ᱴᱷᱤᱠ ᱠᱤᱱᱟ? ᱴᱷᱤᱠ, ᱴᱷᱤᱠ, ᱴᱷᱤᱠ᱾ ᱤᱱᱥᱴᱟᱜᱨᱟᱢ ᱫᱚ ᱵᱷᱟᱹᱞᱤ ᱫᱤᱠ ᱞᱟᱹᱜᱤᱫ ᱜᱮ ᱮᱢ ᱠᱟᱱ ᱛᱟᱦᱮᱱᱟ᱾ ᱵᱟᱲᱟᱭ ᱜᱮᱭᱟ ᱯᱮ, ᱵᱷᱟᱹᱞᱤ ᱫᱤᱠ ᱛᱟᱦᱮᱱ ᱠᱷᱟᱱ ᱢᱤᱫᱴᱮᱡ ᱠᱷᱟᱨᱟᱯ ᱫᱤᱠ ᱛᱟᱦᱮᱱ ᱜᱮᱭᱟ᱾ ᱡᱮᱢᱚᱱ ᱱᱩᱠᱩ ᱠᱷᱟᱨᱟᱯ ᱠᱚ ᱤᱭᱟᱹᱭᱮᱫᱟ, ᱤᱥᱛᱮᱢᱟᱞ ᱫᱟᱠᱚ ᱤᱱᱥᱴᱟᱜᱨᱟᱢ ᱨᱮᱭᱟᱜ᱾ ᱢᱟᱱᱮ ᱪᱮᱫ ᱮᱢ ᱢᱮᱱᱟ ᱵᱷᱟᱹᱭ, ᱰᱟᱱᱥ ᱵᱟᱯᱮ ᱵᱟᱲᱟᱭ ᱠᱷᱟᱱ ᱫᱚ ᱵᱷᱟᱹᱞᱤ ᱵᱷᱟᱹᱞᱤ ᱜᱮ ᱵᱷᱤᱰᱤᱭᱳ ᱡᱩᱛ ᱯᱮ, ᱥᱟᱭᱨᱤ, ᱢᱟᱱᱮ ᱟᱨᱚ ᱮᱴᱟᱜ ᱚᱱᱮᱠ ᱠᱤᱪᱷᱩ ᱦᱮᱱᱟᱜᱼᱟ ᱵᱷᱟᱭᱨᱟᱞ ᱞᱟᱹᱜᱤᱫ᱾ ᱥᱮ ᱵᱟᱝ ᱰᱮᱠᱮ ᱦᱤᱞᱟᱹᱣ, ᱱᱩᱱᱩ ᱦᱤᱞᱟᱹᱣ ᱵᱟᱠᱷᱟᱡ ᱫᱚ ᱤᱭᱟᱹ ᱵᱟᱹᱱᱩᱜᱼᱟ, ᱨᱤᱞᱥ ᱵᱟᱹᱱᱩᱜᱼᱟ, ᱵᱟᱢ ᱡᱩᱛ ᱫᱟᱲᱮᱭᱟᱜ ᱠᱟᱱᱟ᱾ ᱵᱷᱟᱭ ᱨᱮ ᱵᱷᱟᱭ, ᱪᱷᱤ᱾ ᱟᱨ ᱱᱩᱭ ᱟᱹᱭᱢᱟᱹᱭ ᱟᱨ ᱪᱮᱫ ᱮᱢ ᱢᱮᱛᱟᱭᱟ, ᱟᱡ ᱡᱟᱢᱟᱭ ᱦᱮᱱᱟᱭ ᱠᱷᱟᱡ ᱫᱚ ᱡᱟᱢᱟᱭ ᱥᱚᱸᱜᱮ ᱜᱮ ᱠᱷᱟᱹᱞᱤ ᱦᱤᱞᱟᱹᱣ ᱵᱟᱲᱟᱭ ᱠᱟᱱᱟ ᱴᱟᱠᱟ ᱤᱭᱟᱹᱛᱮ᱾ ᱪᱮᱫ ᱮᱢ ᱢᱮᱛᱟ ᱠᱚᱣᱟ, ᱵᱟᱯᱨᱮ, ᱤᱧ ᱫᱚ ᱞᱟᱡᱟᱣ ᱥᱚᱨᱚᱢ ᱵᱟᱹᱱᱩᱜ ᱛᱤᱧᱟᱹ᱾ ᱛᱚ ᱡᱟᱦᱟᱸᱭ ᱛᱤᱱᱟᱹᱜ ᱵᱷᱤᱰᱤᱭᱳ ᱫᱚ ᱱᱤᱛ ᱯᱚᱨᱡᱚᱱᱛᱚ ᱵᱷᱤᱰᱤᱭᱳ ᱡᱩᱫᱤ ᱵᱷᱟᱹᱜᱤ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱚ ᱧᱟᱢ᱾ ᱛᱟᱦᱚᱞᱮ ᱠᱷᱟᱡ ᱱᱚᱝᱠᱟ ᱮᱴᱟᱜ ᱵᱷᱤᱰᱤᱭᱳ ᱛᱚᱛᱚ ᱠᱷᱚᱱ ᱴᱟᱴᱟ᱾